ᱵᱟᱵᱟ ᱢᱟᱞᱟᱝ ᱦᱟᱸᱜ᱾ ᱪᱮᱫᱟᱜ ᱮᱢ ᱫᱟᱞᱤᱧ ᱠᱟᱱᱟ, ᱞᱟᱹᱭ ᱢᱮᱥᱮ? ᱪᱮᱫᱟᱜ ᱤᱧ ᱫᱟᱞᱮᱫ ᱢᱮᱭᱟ? ᱟᱢ ᱡᱮᱢ ᱫᱚᱱ ᱵᱟᱲᱟᱭᱮᱫᱼᱟ, ᱤᱧᱮᱢ ᱵᱚᱛᱚᱨ ᱦᱚᱪᱚᱧ ᱠᱟᱱᱟ᱾ ᱭᱟ, ᱥᱮᱛᱟ ᱫᱚ ᱧᱤᱫᱟᱹ ᱫᱚᱠᱚ ᱵᱚᱠᱨᱟᱜ ᱜᱮᱭᱟ᱾ ᱤᱧ ᱢᱟ ᱢᱟᱲᱟᱝ ᱨᱮᱜᱮᱧ ᱞᱟᱹᱭᱟᱫ ᱢᱮ ᱛᱟᱦᱮᱱ ᱥᱮᱭᱟ᱾ ᱦᱮᱸ᱾ ᱤᱧ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ, ᱵᱟᱹᱧ ᱪᱟᱞᱟᱜᱼᱟ᱾ ᱡᱚᱵᱚᱨᱫᱚᱥ ᱪᱮᱫ ᱠᱷᱟᱹᱛᱤᱨᱮᱢ ᱜᱚᱦᱟᱲ ᱟᱹᱜᱩ ᱠᱤᱫᱤᱧᱟ ᱢᱟᱥᱮ? ᱟᱸᱡᱚᱢ ᱢᱮ, ᱟᱸᱡᱚᱢ ᱢᱮ, ᱟᱞᱟᱝ ᱫᱚ ᱠᱩᱢᱵᱽᱲᱩ ᱞᱟᱝ ᱦᱮᱡ ᱟᱠᱟᱱᱟ, ᱵᱩᱡᱷᱟᱹᱣ᱾ ᱠᱩᱢᱵᱽᱲᱩ ᱢᱮᱱᱫᱚ ᱜᱟᱹᱰᱤ ᱠᱚᱫᱚ ᱵᱟᱝᱟ, ᱵᱩᱡᱷᱟᱹᱣ᱾ ᱱᱚᱣᱟ ᱠᱩᱢᱵᱽᱲᱩ ᱫᱚ ᱦᱩᱭᱩᱜ ᱠᱟᱱᱟ ᱢᱤᱫᱴᱮᱱ ᱫᱩᱞᱟᱹᱲ ᱠᱩᱢᱵᱽᱲᱩ᱾ ᱴᱟᱴᱠᱟᱢ ᱞᱟᱹᱭᱟᱹᱧ ᱠᱟᱱᱟ ᱠᱩᱢᱵᱽᱲᱩ, ᱦᱮᱱᱟᱝ ᱮᱢ ᱢᱮᱛᱟᱫᱤᱧᱟ ᱠᱩᱲᱤ ᱴᱷᱮᱱ ᱞᱟᱝ ᱪᱟᱞᱟᱜ ᱠᱟᱱᱟ᱾ ᱱᱤᱛᱚᱜ ᱮᱢ ᱢᱤᱛᱟᱹᱧ ᱠᱟᱱᱟ ᱠᱩᱢᱵᱽᱲᱩ᱾ ᱥᱟᱲᱟ, ᱤᱧ ᱫᱚ ᱪᱮᱫᱟᱜ ᱮᱢ ᱟᱹᱜᱩ ᱠᱤᱫᱤᱧᱟ ᱭᱟ? ᱵᱟᱹᱭ ᱵᱟᱹᱭ ᱨᱚᱲ ᱢᱮ᱾ ᱧᱤᱫᱟᱹ ᱠᱩᱢᱵᱽᱲᱩ, ᱧᱤᱫᱟᱹ ᱠᱩᱢᱵᱽᱲᱩ᱾ ᱧᱤᱫᱟᱹ ᱠᱩᱢᱵᱽᱲᱩ? ᱦᱳᱭ᱾ ᱜᱟᱹᱰᱤ ᱢᱚᱴᱚᱨ ᱠᱩᱢᱵᱽᱲᱩ? ᱜᱟᱹᱰᱤ ᱢᱚᱴᱚᱨ ᱫᱚ ᱵᱟᱝ, ᱧᱤᱫᱟᱹ ᱠᱩᱢᱵᱽᱲᱩ ᱢᱟᱱᱮ ᱫᱩᱞᱟᱹᱲ᱾ ᱦᱳᱭ, ᱠᱩᱲᱤ ᱥᱟᱞᱟᱜ ᱧᱮᱯᱮᱞ ᱜᱮ᱾ ᱚ ᱦᱚᱸ᱾ ᱟᱢᱤᱧ ᱟᱹᱜᱩ ᱠᱟᱜ ᱢᱮᱭᱟ ᱜᱚᱲᱚ ᱵᱟᱠᱷᱨᱟ, ᱟᱨ ᱟᱢ ᱡᱩᱫᱤ, ᱦᱟᱯᱮ, ᱪᱮᱫᱟᱜ ᱮᱢ ᱚᱱᱠᱟᱜ ᱠᱟᱱᱟ? ᱡᱷᱟᱹᱵᱩᱫᱟ, ᱡᱷᱟᱹᱵᱩᱫᱟ, ᱰᱟᱹᱱ ᱛᱚᱨᱟ ᱪᱮᱫ ᱢᱮᱱᱟᱭᱟ ᱚᱱᱛᱮ ᱨᱮᱫᱚ? ᱭᱟ, ᱥᱮᱛᱟ ᱠᱟᱱᱟᱭ, ᱵᱩᱡᱷᱟᱹᱣ ᱠᱮᱜ ᱟᱢ ᱠᱟᱹᱵᱩ? ᱟᱢ ᱛᱷᱟᱯᱟ ᱢᱤᱭᱟᱹᱧ ᱦᱟᱸᱜ, ᱫᱟᱹᱲ ᱦᱚᱨᱟᱢ᱾ ᱟᱫᱚ ᱩᱱᱤ ᱫᱚ ᱥᱮᱛᱟᱭ ᱵᱷᱚᱠᱨᱟᱜ ᱠᱟᱱ ᱫᱚᱭ, ᱵᱟᱢ ᱟᱸᱡᱚᱢᱮᱜᱼᱟ? ᱢᱤᱫᱴᱟᱝ ᱠᱟᱛᱷᱟ ᱡᱷᱟᱹᱵᱩᱫᱟ᱾ ᱛᱮᱦᱮᱧ ᱫᱚ ᱪᱚᱞ ᱚᱲᱟᱜ ᱞᱟᱝ ᱨᱩᱣᱟᱹᱲᱟ᱾ ᱱᱤᱛᱚᱜ ᱟᱨ ᱥᱮᱴᱮᱨ ᱦᱩᱭ ᱠᱟᱛᱮ ᱚᱱᱮ ᱛᱟᱠᱚ ᱫᱚ ᱚᱲᱟᱜ᱾ ᱵᱟᱝᱟ, ᱟᱞᱟᱝ ᱭᱟ ᱚᱸᱰᱮ ᱫᱚ᱾ ᱪᱟᱞᱟᱜ ᱟᱞᱟᱝ, ᱪᱟᱞᱟᱜ ᱟᱞᱟᱝ᱾ ᱫᱚᱢᱮ, ᱫᱚᱢᱮ ᱵᱚᱛᱚᱨᱤᱧ ᱵᱩᱡᱷᱟᱹᱣᱮᱫᱼᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱟᱢᱮᱢ ᱵᱚᱛᱚᱨᱚᱜ ᱠᱷᱟᱱ ᱤᱧ ᱫᱚ ᱪᱮᱫᱟᱜ ᱤᱧ ᱟᱹᱜᱩ ᱠᱮᱫᱮᱭᱟ? ᱱᱚᱝᱠᱟ ᱛᱮᱫᱚ ᱠᱩᱲᱤ ᱥᱟᱞᱟᱜ ᱫᱚᱧ ᱧᱮᱯᱮᱞ ᱫᱟᱲᱮᱭᱟᱜᱼᱟ᱾ ᱦᱟᱯᱮ, ᱦᱟᱯᱮ, ᱱᱟᱥᱮᱱᱟᱜ ᱟᱢ ᱛᱷᱩ ᱡᱚᱝᱟᱜ ᱢᱮ ᱢᱟᱲᱟᱝ, ᱛᱷᱩ ᱡᱚᱝᱟᱜ᱾ ᱠᱷᱩᱵ ᱰᱷᱮᱨ ᱜᱮᱭᱟ ᱵᱟᱝᱟ? ᱞᱟᱴᱷᱟ ᱪᱟᱵᱟᱜ ᱛᱟᱢᱟ᱾ ᱦᱩᱭᱱᱟ? ᱱᱤᱛ ᱫᱚ ᱠᱟᱹᱴᱤᱡ ᱱᱚᱝᱠᱟᱜ ᱢᱮ᱾ ᱱᱚᱝᱠᱟᱜ ᱢᱮ᱾ ᱦᱮᱸ᱾ ᱱᱤᱛ ᱥᱟᱦᱚᱥ ᱧᱚᱜ ᱮᱢ ᱵᱩᱡᱷᱟᱹᱣ ᱠᱮᱫᱟ? ᱮ, ᱡᱷᱟᱹᱵᱩᱫᱟ, ᱦᱮᱸ᱾ ᱵᱟᱠᱷᱟᱱ ᱜᱟᱯᱟᱭᱟ ᱞᱟᱝ ᱦᱤᱡᱩᱜᱼᱟ ᱥᱮᱛᱟᱜ᱾ ᱚᱱᱟ ᱫᱚ ᱫᱤᱱ ᱵᱮᱲᱟ ᱫᱚᱠᱚ ᱧᱮᱧᱮᱞᱟ, ᱫᱤᱱ ᱵᱮᱲᱟ ᱫᱚ ᱠᱩᱢᱵᱽᱲᱩ ᱫᱚ ᱵᱟᱠᱚ ᱢᱮᱛᱟᱜᱼᱟ᱾ ᱚᱱᱟ ᱫᱚ ᱨᱚᱯᱚᱲ, ᱫᱤᱱ ᱵᱮᱲᱟ ᱦᱚᱸ ᱨᱚᱯᱚᱲ ᱢᱮᱱᱟᱜᱼᱟ, ᱢᱮᱱᱠᱷᱟᱱ ᱧᱤᱫᱟᱹ ᱚᱠᱟ, ᱱᱤᱛᱚᱜ ᱫᱚ ᱵᱷᱮᱜᱟᱨ ᱴᱟᱭᱤᱯ ᱨᱚᱯᱚᱲ ᱦᱮᱱᱟᱜᱼᱟ᱾ ᱢᱤᱫᱴᱟᱝ ᱟᱹᱰᱤ ᱥᱤᱠᱨᱮᱴ ᱠᱟᱛᱷᱟ ᱨᱚᱯᱚᱲᱤᱧ ᱥᱮᱱᱚᱜ ᱠᱟᱱᱟ, ᱟᱢ ᱱᱚᱰᱮ ᱛᱟᱦᱮᱸ ᱠᱚᱜ ᱛᱟᱢ᱾ ᱵᱟᱝᱟ, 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 ᱟᱢ ᱦᱚᱸᱢ ᱥᱮᱱᱚᱜ? ᱤᱧ ᱪᱟᱞᱟᱜ, ᱤᱧ ᱪᱟᱞᱟᱜ, ᱤᱧ ᱪᱟᱞᱟᱜ᱾ ᱴᱷᱤᱠ ᱜᱮᱭᱟ, ᱟᱢ ᱛᱷᱤᱨ ᱠᱚᱜ ᱢᱮ᱾ ᱪᱚᱞᱚ, ᱠᱩᱰᱟᱹᱢ ᱥᱮᱫ ᱨᱮ ᱟᱢ ᱫᱩᱲᱩᱵ ᱠᱚᱜ ᱢᱮ, ᱤᱧᱤᱧ ᱵᱚᱞᱚᱱᱟ, ᱚᱰᱚᱠ ᱦᱤᱡᱩᱜ ᱟᱹᱧ᱾ ᱦᱩᱭᱱᱟ? ᱭᱟ᱾ ᱥᱟᱸᱜᱮ ᱥᱮ᱾ ᱭᱟ, ᱡᱩᱫᱤ ᱠᱩᱰᱟᱹᱢ ᱥᱮᱫ ᱨᱮᱢ ᱫᱚᱦᱚᱭᱤᱧᱟ, ᱮᱱᱠᱷᱟᱱ ᱛᱚ ᱟᱠᱚᱨᱮᱱ ᱠᱤᱥᱟᱹᱬ ᱵᱚᱸᱜᱟ ᱠᱚᱠᱚ ᱥᱮᱵᱟ ᱮᱢᱟᱱ ᱠᱚᱠᱚ, ᱵᱟᱠᱷᱟᱱ ᱠᱚ ᱡᱮᱢᱵᱮᱫ ᱮᱢᱟᱱᱤᱧᱟ ᱭᱟ᱾ ᱠᱤᱥᱟᱹᱬ ᱵᱚᱸᱜᱟ ᱠᱚ ᱡᱷᱩᱱᱩᱨ ᱡᱷᱩᱱᱩᱨ, ᱡᱷᱩᱱᱩᱨ ᱡᱷᱩᱱᱩᱨ, ᱭᱟ, ᱡᱷᱩᱱᱩᱨ ᱡᱷᱩᱱᱩᱨ᱾ ᱚᱱᱟ ᱠᱟᱛᱷᱟ ᱜᱤᱧ ᱢᱮᱱᱮᱫᱼᱟ᱾ ᱛᱟᱲᱟᱢ ᱟᱹᱜᱩᱭ ᱫᱚ᱾ ᱥᱟᱞᱟ ᱡᱟᱞᱟ ᱨᱤᱧ ᱯᱟᱲᱟᱣ ᱮᱱᱟ ᱭᱟ᱾ ᱵᱟᱝᱟ, ᱵᱟᱝᱟ, ᱠᱤᱥᱟᱹᱬ ᱵᱚᱸᱜᱟ ᱵᱟᱠᱚ ᱪᱤᱠᱟᱹ ᱢᱮᱭᱟ᱾ ᱦᱩᱭᱱᱟ, ᱟᱢ ᱛᱟᱦᱮᱸ ᱠᱚᱜ ᱢᱮ, ᱫᱩᱲᱩᱵ ᱠᱚᱜ ᱢᱮ, ᱤᱧᱤᱧ ᱵᱚᱞᱚᱱᱤᱧ ᱚᱰᱚᱠᱚᱜᱼᱟ ᱥᱟᱸᱜᱮ ᱥᱟᱝ, ᱥᱟᱸᱜᱮ ᱥᱟᱝ᱾ ᱫᱮᱞᱟ, ᱟᱞᱚᱢ ᱠᱟᱹᱵᱩᱜᱼᱟ, ᱟᱞᱚᱢ ᱦᱩᱨᱤᱭᱟ, ᱪᱚᱞᱚ, ᱵᱟᱹᱭ ᱵᱟᱹᱭ ᱛᱮ ᱪᱚᱞᱚ᱾ ᱪᱚᱞᱚ᱾ ᱮ ᱵᱤᱴᱤ, ᱱᱚᱰᱮ ᱫᱚ ᱪᱮᱫ ᱮᱢ ᱪᱤᱠᱟᱹᱭᱮᱫᱼᱟ ᱯᱟᱨᱠᱚᱢ ᱠᱚ ᱛᱩᱞ ᱟᱹᱜᱩ ᱠᱟᱛᱮ ᱫᱚ? ᱭᱳ, ᱚᱲᱟᱜ ᱵᱷᱤᱛᱤᱨ ᱨᱮ ᱟᱹᱰᱤ ᱡᱳᱨ ᱩᱫᱽᱜᱟᱹᱨ ᱠᱟᱱᱟ ᱥᱮ, ᱚᱱᱟ ᱠᱷᱟᱹᱛᱤᱨ ᱱᱚᱛᱮ ᱨᱮ ᱜᱤᱛᱤᱡ ᱤᱧ ᱦᱮᱡ ᱮᱱᱟ᱾ ᱱᱚᱛᱮ ᱨᱮ ᱠᱩᱲᱤ ᱜᱤᱫᱽᱨᱟᱹ ᱧᱤᱫᱟᱹ ᱮᱠᱞᱟ ᱜᱤᱛᱤᱡ ᱵᱟᱭ ᱵᱮᱥᱚᱜ ᱠᱟᱱᱟ, ᱵᱩᱡᱷᱟᱹᱣ ᱠᱮᱜᱼᱟᱢ? ᱤᱧ ᱦᱚᱸᱧ ᱜᱚᱲᱚᱣᱟᱢᱟ ᱫᱮ᱾ ᱵᱟᱝᱟ ᱭᱳ, ᱟᱢ ᱫᱚ ᱵᱟᱝᱟ, ᱤᱧ ᱜᱤᱧ ᱜᱤᱛᱤᱡ, ᱟᱫᱚ ᱟᱢ ᱫᱚ ᱵᱷᱤᱛᱤᱨ ᱨᱮ ᱜᱤᱛᱤᱡ ᱢᱮ᱾ ᱵᱷᱤᱛᱤᱨ ᱨᱮᱢᱟ ᱪᱮᱫ ᱮᱢ ᱢᱮᱱᱟ, ᱟᱢ ᱡᱟᱦᱟᱸᱢ ᱢᱮᱱ ᱠᱮᱜᱼᱟ, ᱤᱧ ᱦᱚᱸ ᱥᱚᱠᱛᱚ ᱩᱫᱽᱜᱟᱹᱨᱤᱧ ᱠᱟᱱᱟ᱾ ᱚᱱᱟᱛᱤᱧ ᱵᱷᱟᱹᱵᱤ ᱠᱮᱜᱼᱟ, ᱟᱢᱤᱧ ᱧᱮᱞ ᱠᱮᱫ ᱢᱮ ᱠᱷᱟᱱᱤᱧ ᱚᱰᱚᱠ ᱦᱮᱡ ᱮᱱᱟ᱾ ᱚ, ᱚᱱᱠᱟ ᱫᱚ ᱵᱟᱝᱟ ᱫᱩ, ᱟᱢ ᱵᱷᱤᱛᱤᱨ ᱨᱮ ᱜᱤᱛᱤᱡ ᱢᱮ, ᱤᱧ ᱵᱟᱦᱨᱮᱧ ᱜᱤᱛᱤᱡᱼᱟ᱾ ᱟᱹᱰᱤ ᱵᱟᱝᱟ, ᱵᱟᱝᱟ, ᱵᱟᱱᱟ ᱦᱚᱲ ᱜᱮᱞᱟᱝ ᱜᱤᱛᱤᱡᱼᱟ᱾ ᱟᱨ ᱫᱩᱥᱤ ᱟᱢ ᱫᱚ ᱚᱲᱟᱜ ᱵᱷᱤᱛᱤᱨ ᱨᱮ ᱜᱤᱛᱤᱡ ᱢᱮ, ᱤᱧ ᱱᱚᱰᱮᱧ ᱜᱤᱛᱤᱡᱼᱟ᱾ ᱢᱟ, ᱢᱟ, ᱜᱤᱛᱤᱡ ᱢᱮ, ᱜᱤᱛᱤᱡ ᱢᱮ᱾ ᱢᱟ, ᱟᱢ ᱜᱮ ᱜᱤᱛᱤᱡ ᱠᱚᱜ ᱢᱮ, ᱤᱧ ᱫᱚ ᱵᱷᱤᱛᱤᱨᱤᱧ ᱪᱟᱞᱟᱜ ᱠᱟᱱᱟ᱾ ᱟᱫᱚ ᱪᱟᱞᱟᱜ ᱢᱮ᱾ ᱦᱟᱯᱮ, ᱟᱸᱡᱚᱢ, ᱟᱸᱡᱚᱢ᱾ ᱱᱚᱜᱼᱚᱭ ᱱᱚᱣᱟ ᱫᱚ ᱠᱩᱰᱟᱹᱢ ᱠᱟᱱ ᱛᱟᱠᱚᱣᱟ, ᱦᱮᱸ? ᱱᱚᱣᱟ ᱠᱩᱰᱟᱹᱢ ᱠᱟᱱᱟ? ᱦᱳᱭ, ᱱᱚᱰᱮ ᱛᱟᱦᱮᱸ ᱠᱚᱜ ᱢᱮ ᱱᱚᱝᱠᱟ ᱜᱮ᱾ ᱱᱚᱝᱠᱟ ᱠᱚᱜ ᱟᱢ ᱥᱮᱢ ᱫᱩᱲᱩᱵ ᱠᱚᱜᱼᱟ᱾ ᱟᱢ ᱫᱚ ᱟᱫᱚᱢ ᱪᱟᱞᱟᱜ ᱜᱮᱭᱟ? ᱤᱭᱟᱹ, ᱤᱧ ᱫᱩᱧ, ᱟᱞᱚᱢ ᱨᱟᱜᱟ᱾ ᱤᱥ, ᱟᱢ ᱱᱚᱝᱠᱟ ᱪᱟᱞᱟᱜ ᱵᱮᱲᱟ ᱨᱮᱢ ᱨᱟᱜᱽ ᱠᱷᱟᱱ ᱜᱮ ᱤᱧ ᱮᱴᱟᱜ ᱜᱤᱧ ᱵᱩᱡᱷᱟᱹᱣᱟ᱾ ᱟᱢ ᱪᱮᱫᱟᱜ ᱮᱢ ᱟᱹᱜᱩ ᱠᱤᱫᱤᱧᱟ ᱢᱟᱥᱮ ᱞᱟᱹᱭ ᱢᱮ? ᱟᱢ ᱯᱟᱨᱟ ᱫᱤᱱ ᱵᱮᱲᱟ ᱪᱮᱫ ᱮᱢ ᱞᱟᱹᱭᱮᱫ ᱛᱮ? ᱟᱹᱰᱤ ᱯᱷᱩᱴᱟᱹᱱᱤ, ᱟᱹᱰᱤ ᱢᱟᱨᱟᱝ ᱮᱢ ᱞᱟᱹᱭᱚᱜ ᱠᱟᱱᱟ᱾ ᱤᱧ ᱫᱚ ᱪᱤᱞᱤ ᱦᱚᱸ ᱵᱷᱩᱛ ᱴᱷᱮᱱ ᱪᱤᱞᱤ ᱦᱚᱸ ᱵᱟᱹᱧ ᱵᱚᱛᱚᱨ ᱟᱠᱚᱣᱟ᱾ ᱚᱱᱟ ᱫᱚ ᱫᱤᱱ ᱵᱮᱲᱟ ᱜᱮᱥᱮᱧ ᱞᱟᱹᱭᱮᱫ ᱛᱟᱦᱮᱸᱫ᱾ ᱤᱧ ᱢᱟ ᱧᱤᱫᱟᱹ ᱢᱟᱛᱚ ᱵᱟᱹᱧ ᱞᱟᱹᱭ ᱟᱠᱟᱫ ᱢᱮᱭᱟ᱾ ᱧᱤᱫᱟᱹ ᱵᱟᱢ ᱞᱟᱹᱭ ᱠᱮᱫ᱾ ᱱᱚᱸᱰᱮ ᱛᱟᱦᱮᱱ ᱢᱮ, ᱵᱟᱢ ᱪᱤᱠᱟᱹᱜᱼᱟ᱾ ᱱᱚᱜᱼᱚᱭ ᱤᱧ ᱪᱟᱞᱟᱜᱼᱟ ᱱᱚᱝᱠᱟ ᱛᱮ, ᱦᱮᱸ? ᱱᱚᱝᱠᱟ ᱛᱮᱢ ᱪᱟᱞᱟᱜᱼᱟ? ᱯᱟᱹᱪᱤᱨ ᱫᱷᱟᱨᱮ ᱫᱷᱟᱨᱮ ᱛᱮ ᱚᱲᱟᱜ ᱤᱧ ᱵᱚᱞᱚᱱᱟ, ᱥᱟᱸᱜᱮ ᱥᱟᱝ ᱦᱟᱸᱜ ᱤᱧ ᱚᱰᱚᱠ ᱦᱤᱡᱩᱜᱼᱟ᱾ ᱫᱩ, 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 ᱫᱩ᱾ ᱦᱩᱭᱱᱟ? ᱠᱷᱩᱵ ᱞᱟᱜᱮ ᱦᱤᱡᱩᱜ ᱢᱮ᱾ ᱦᱮᱸ᱾ ᱠᱷᱩᱵ ᱞᱟᱜᱮᱢ ᱦᱤᱡᱩᱜᱼᱟ ᱥᱮ? ᱴᱷᱤᱠ ᱜᱮᱭᱟ, ᱴᱷᱤᱠ ᱜᱮᱭᱟ᱾ ᱮ, ᱵᱟᱠᱷᱟᱱ ᱫᱚ ᱵᱟᱝᱟ, ᱦᱚᱸ ᱞᱟᱝ ᱪᱟᱞᱟᱜᱼᱟ ᱭᱟ᱾ ᱵᱟᱝᱟ, ᱵᱟᱝᱟ, ᱛᱟᱦᱮᱸ ᱠᱚᱜ ᱢᱮ᱾ ᱛᱟᱦᱮᱱᱟᱹᱧ᱾ ᱦᱮᱸ, ᱦᱮᱸ᱾ ᱦᱳᱭ, ᱫᱩ ᱛᱚᱵᱮ᱾ ᱫᱩ ᱛᱚᱵᱮ᱾ ᱮ ᱡᱷᱟᱹᱵᱩᱫᱟ, ᱚᱠᱟ ᱡᱟᱞᱟ ᱨᱮᱭᱟᱢ ᱡᱷᱟᱹᱞᱤ ᱦᱚᱴᱚ ᱠᱤᱫᱤᱧᱟ? ᱱᱚᱛᱮ ᱥᱮᱛᱟ ᱠᱚ ᱨᱟᱜᱮᱜᱼᱟ, ᱱᱟᱛᱮ ᱵᱷᱩᱛ ᱠᱚ ᱠᱩᱞᱠᱩᱞᱮᱜᱼᱟ᱾ ᱱᱟᱛᱮ ᱟᱨᱦᱚᱸ ᱠᱤᱥᱟᱹᱬ ᱵᱟᱝᱟ ᱡᱷᱩᱱᱩᱨ ᱡᱷᱩᱱᱩᱨ ᱞᱟᱜᱽᱲᱮ ᱠᱚ ᱮᱱᱮᱡ ᱠᱟᱱᱟ᱾ ᱪᱮᱫ ᱡᱟᱞᱟ ᱨᱤᱧ ᱡᱷᱟᱹᱞᱤᱭᱮᱱᱟ᱾ ᱮ ᱡᱟᱹᱵᱩᱫᱟ᱾ ᱵᱟᱝᱟ, ᱦᱟᱯᱮ ᱡᱟᱦᱟᱱᱟᱜ ᱢᱮᱱᱟᱜ ᱪᱤᱠᱟ ᱦᱩᱭᱩᱜᱼᱟ᱾ ᱪᱮᱫ ᱤᱧ ᱪᱤᱠᱟᱹᱭᱟ? ᱩᱠᱩᱱᱟᱹᱧ᱾ ᱦᱚᱸ, ᱩᱠᱩᱱᱟᱹᱧ᱾ ᱥᱟᱞᱟ, ᱞᱟᱛᱟᱨ ᱥᱮᱱ ᱢᱟ ᱧᱮᱞᱚᱜ ᱠᱟᱱ ᱜᱮᱭᱟ᱾ ᱪᱮᱫ ᱤᱧ ᱪᱤᱠᱟᱹᱭᱟ ᱛᱚᱵᱮ ᱫᱚ? ᱵᱟᱝᱟ, ᱜᱟᱢᱪᱷᱟ ᱛᱤᱧ ᱩᱠᱩᱱᱟ᱾ ᱮᱭᱟ, ᱟᱨ ᱡᱩᱫᱤ ᱜᱟᱢᱪᱷᱟ ᱛᱤᱧ ᱩᱠᱩᱱᱟ, ᱢᱟᱹᱱᱢᱤ ᱢᱟᱹᱱᱢᱤ ᱜᱤᱧ ᱥᱚᱣᱟ, ᱛᱟᱦᱞᱮ ᱢᱟ ᱵᱷᱩᱛ ᱵᱚᱸᱜᱟ ᱢᱟᱠᱚ ᱡᱮᱢᱮᱫᱤᱧ ᱜᱮᱭᱟ᱾ ᱵᱟᱝᱟ, ᱥᱚ ᱫᱚ ᱱᱟᱦᱟᱜ ᱵᱟᱠᱚ ᱯᱟᱱᱛᱮᱭᱟ᱾ ᱯᱷᱟᱥᱴ ᱱᱟᱦᱟᱜ ᱠᱚ ᱯᱟᱱᱛᱮᱧᱟ ᱢᱟᱹᱱᱢᱤ᱾ ᱡᱟᱦᱟᱸ ᱟᱠᱟᱱ ᱜᱮ, ᱦᱟᱯᱮ ᱱᱚᱣᱟ ᱛᱮᱜᱤᱧ ᱩᱭᱩ ᱞᱮᱱ ᱜᱮ᱾ No, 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 no. ᱤᱭᱟᱹ, ᱚᱠᱟ ᱨᱮᱠᱚ ᱜᱤᱛᱤᱡ ᱟᱠᱟᱱᱟ, ᱧᱮᱞ ᱧᱟᱢ ᱜᱮ ᱵᱟᱠᱚ ᱧᱮᱞᱚᱜ ᱠᱟᱱ ᱫᱚ᱾ ᱯᱤᱸᱰᱟᱹ ᱨᱮᱢᱟ ᱚᱠᱚᱭ ᱦᱚᱸ ᱵᱟᱹᱱᱩᱜ ᱠᱚᱣᱟ᱾ ᱵᱟᱦᱨᱮ ᱥᱮᱫ ᱨᱮ ᱚᱰᱚᱠᱤᱧ ᱢᱮᱛᱟ ᱫᱮᱭᱟ, ᱪᱮᱫ ᱮ ᱵᱩᱡᱷᱟᱹᱣ ᱠᱮᱜᱼᱟᱭ? ᱯᱤᱸᱰᱟᱹ ᱥᱮᱫ ᱨᱮ, ᱥᱮ ᱯᱩᱨᱟᱹ ᱨᱟᱪᱟ ᱥᱮᱫ ᱨᱮ, ᱥᱮ ᱠᱷᱟᱹᱨᱟᱹᱭ ᱥᱮᱫ ᱨᱮ, ᱥᱮ ᱵᱟᱲᱜᱮ ᱥᱮᱫ ᱨᱮ? ᱪᱮᱫ ᱮ ᱵᱩᱡᱷᱟᱹᱣᱮᱱᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱠᱟ ᱞᱮᱠᱟᱨᱮᱢ ᱧᱟᱢᱮᱭᱟ ᱱᱚᱣᱟ ᱧᱩᱛ ᱨᱮᱫᱚ? Oh no! Torch ᱭᱟ? ᱱᱚᱜᱼᱚᱭ ᱱᱚᱰᱮ ᱴᱚᱨᱪ ᱠᱚ ᱫᱚᱦᱚ ᱠᱟᱜᱼᱟ᱾ ᱦᱟᱯᱮ ᱥᱮ ᱡᱩᱞᱩᱜ ᱠᱟᱱᱟ ᱥᱮ ᱵᱟᱝ? ᱦᱮᱸ, ᱡᱩᱞᱩᱜ ᱠᱟᱱᱟ, ᱡᱩᱞᱩᱜ ᱠᱟᱱᱟ᱾ ᱦᱮᱸ, ᱱᱤᱛ ᱫᱚ ᱴᱷᱤᱠ᱾ ᱱᱤᱛ ᱫᱚ ᱯᱩᱨᱟᱹᱧ ᱴᱚᱨᱪ ᱧᱟᱢᱮᱭᱟ ᱦᱟᱸᱜ, ᱚᱠᱟᱨᱮ ᱢᱮᱱᱟᱭᱟ᱾ ᱴᱷᱤᱠ, ᱴᱷᱤᱠ, ᱴᱷᱤᱠ᱾ ᱩᱱᱠᱩ ᱥᱟᱞᱟ ᱥᱮᱛᱟ ᱦᱚᱸ ᱤᱧ ᱜᱮᱠᱚ ᱯᱟᱸᱡᱟ ᱟᱹᱜᱩᱭᱤᱧᱟ᱾ ᱤᱧ ᱧᱮᱞᱛᱮ ᱠᱷᱟᱹᱞᱤ ᱠᱚ ᱵᱷᱩ ᱵᱷᱩᱜ ᱠᱟᱱᱟ᱾ Oh no! ᱭᱟ, ᱤᱧ ᱵᱟᱠᱷᱨᱟ ᱜᱮ ᱚᱰᱚᱠ ᱟᱠᱟᱱᱟᱭ᱾ ᱯᱩᱨᱟᱹ ᱛᱮᱦᱮᱧ ᱫᱚ ᱦᱟᱸᱜ ᱯᱩᱨᱟᱹ ᱨᱮᱵᱮᱱ ᱟᱠᱟᱱ ᱠᱷᱟᱹᱛᱤᱨ ᱮ ᱚᱰᱚᱠ ᱟᱠᱟᱱᱟᱭ᱾ ᱠᱷᱩᱵ ᱠᱩᱥᱤᱧ ᱵᱩᱡᱷᱟᱹᱣ ᱠᱮᱜᱼᱟ᱾ ᱭᱟ, ᱨᱚᱯᱚᱲ ᱢᱟ ᱛᱟᱦᱮᱸ ᱠᱟᱱᱟ, ᱡᱩᱫᱤ ᱤᱧᱤᱧ ᱥᱮᱴᱮᱨᱚᱜᱼᱟ, ᱛᱚᱵᱮ ᱡᱟᱸᱜᱟ ᱨᱮ ᱨᱟᱵᱟᱨ ᱨᱩᱵᱩ ᱠᱟᱛᱷᱟᱭ ᱢᱮᱛᱟᱫᱤᱧ ᱛᱟᱦᱮᱸᱜᱼᱟ᱾ ᱨᱟᱵᱟᱨ ᱨᱩᱵᱩ ᱧᱚᱜᱤᱧ, ᱟᱨ ᱵᱟᱝᱠᱷᱟᱱ ᱫᱚ ᱦᱟᱸᱜ ᱵᱟᱭ ᱴᱷᱤᱠᱟᱹ ᱫᱟᱲᱮᱭᱟᱜᱼᱟ᱾ ᱦᱟᱯᱮ, ᱚᱠᱛᱚ ᱵᱟᱝ ᱵᱤᱞᱚᱢ ᱠᱟᱛᱮ, ᱭᱟ, ᱧᱮᱞ ᱧᱟᱢ ᱦᱩᱭ ᱠᱤᱫᱤᱧ, ᱟᱫᱚ ᱴᱚᱨᱚᱪ ᱫᱚ ᱪᱮᱫᱟᱜ ᱤᱧ ᱡᱩᱞ ᱠᱟᱜᱼᱟ? ᱦᱟᱯᱮᱧ ᱤᱬᱤᱡ ᱞᱮᱜᱮ᱾ ᱱᱚᱣᱟ ᱠᱚ ᱚᱠᱟ ᱥᱮᱫ? ᱱᱚᱛᱮ ᱨᱮ ᱛᱟᱦᱮᱱᱟ᱾ ᱱᱚᱣᱟ ᱦᱟᱯᱟ ᱫᱚ, ᱚᱦᱚ, ᱵᱚᱛᱚᱨ ᱛᱮ ᱦᱟᱯᱟᱭ ᱫᱚᱦᱚ ᱠᱟᱜᱼᱟᱭ ᱥᱩᱨ ᱨᱮ᱾ ᱦᱟᱯᱮ, ᱱᱚᱣᱟ ᱠᱚ ᱞᱟᱛᱟᱨ ᱨᱤᱧ ᱫᱚᱦᱚ ᱞᱮᱜᱮ᱾ ᱡᱟᱸᱜᱟ ᱨᱤᱧ ᱨᱟᱵᱟᱨ ᱨᱩᱵᱩ ᱧᱚᱜ ᱜᱮᱭᱟ᱾ No, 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 no. ᱭᱟ, ᱱᱩᱭ ᱫᱚ ᱵᱟᱰᱟᱭ ᱠᱟᱛᱮ ᱛᱷᱟᱹᱭᱟᱹᱧ ᱠᱟᱱᱟᱭ ᱥᱮ ᱪᱮᱫ? Oh no! ᱠᱩᱰᱤ, ᱱᱚᱣᱟ ᱠᱩᱰᱤ ᱛᱤᱧ ᱢᱟᱜ ᱟᱭᱟ ᱦᱟᱸᱜ᱾ ᱚᱠᱟ ᱞᱮᱠᱟᱭ ᱢᱚᱱᱮ ᱠᱟᱹᱫᱤᱧᱟ? ᱭᱟ, ᱟᱢᱮᱢ ᱢᱮᱛᱟᱫᱤᱧ ᱛᱤᱧ ᱦᱮᱡ ᱮᱱᱟ, ᱟᱨᱦᱚᱸ ᱱᱚᱰᱮ ᱫᱚᱧ ᱨᱟᱵᱟᱨ ᱨᱩᱵᱩᱭ ᱢᱮᱠᱷᱟᱱᱮᱢ ᱛᱷᱟᱹᱭᱟᱹᱧ ᱠᱟᱱᱟ ᱵᱟ? ᱦᱮᱸ? ᱨᱚᱯᱚᱲ ᱛᱟᱦᱮᱸ ᱠᱟᱱᱟ, ᱤᱧᱤᱧ ᱥᱮᱴᱮᱨᱚᱜ ᱠᱷᱟᱱ ᱡᱟᱸᱜᱟ ᱨᱮ ᱨᱟᱵᱟᱨ ᱨᱩᱵᱩᱭᱤᱧ ᱢᱮ, ᱚᱱᱠᱟᱢ ᱞᱟᱹᱭ ᱞᱮᱜᱼᱟ ᱯᱟᱨᱟ᱾ ᱤᱧ ᱥᱮᱴᱮᱨ ᱠᱟᱛᱮ ᱤᱧ ᱨᱟᱵᱟᱨ ᱨᱩᱵᱩᱭ ᱢᱮᱠᱷᱟᱱ ᱟᱨᱦᱚᱸ ᱱᱚᱜᱼᱚ ᱱᱚᱝᱠᱟᱢ ᱛᱷᱟᱹᱭᱟᱹᱧ ᱠᱟᱱᱟ᱾ ᱦᱟᱯᱮ ᱨᱚᱲ ᱧᱚᱜ ᱟᱭᱟ᱾ ᱚᱠᱟ ᱞᱮᱠᱟᱧ ᱢᱮᱛᱟᱭᱟ? ᱮᱭ, ᱮᱭ᱾ ᱠᱮᱜᱼᱟᱭ, ᱴᱷᱤᱠᱟᱹ ᱠᱤᱫᱤᱧᱟᱭ ᱪᱮᱫ ᱪᱚ, ᱴᱷᱤᱠᱟᱹ ᱠᱤᱫᱤᱧᱟᱭ᱾ ᱤᱧᱤᱧ ᱦᱮᱡ ᱟᱠᱟᱱᱟ, ᱤᱧ, ᱤᱧ᱾ ᱴᱷᱤᱠᱟᱹᱧ ᱠᱟᱱᱟᱭ, ᱵᱟᱹᱭ ᱵᱟᱹᱭ ᱛᱮ ᱴᱷᱤᱠᱟᱹᱧ ᱠᱟᱱᱟᱭ᱾ ᱦᱟᱯᱮᱧ ᱞᱟᱹᱭ ᱩᱛᱟᱹᱨᱟᱭ ᱜᱮ ᱦᱟᱸᱜ, ᱯᱩᱨᱟᱹᱭ ᱴᱷᱤᱠᱟᱹ ᱩᱛᱟᱹᱨ ᱠᱤᱫᱤᱧᱟ ᱪᱮᱫ ᱪᱚ᱾ ᱪᱚᱜ ᱩᱛᱟᱹᱨᱟᱢᱟᱹᱧ, ᱪᱚᱜ, ᱪᱚᱜ᱾ ᱮᱭᱟᱭ, ᱚ ᱩᱛᱟᱹᱨ ᱠᱮᱜᱼᱟᱭ᱾ ᱚ, ᱪᱚᱜ ᱩᱛᱟᱹᱨᱟᱭ ᱜᱤᱧ ᱦᱟᱯᱮ᱾ ᱮᱱᱟ ᱵᱟᱨᱚ ᱵᱤᱫᱷᱣᱟᱹ ᱦᱮᱨᱮᱞ, ᱱᱚᱰᱮ ᱛᱟᱞᱟ ᱧᱤᱫᱟᱹ ᱥᱤᱠᱲᱤᱡ ᱞᱮᱠᱟ ᱞᱮᱵᱮᱫ ᱟᱛᱮᱢ ᱡᱷᱟᱢᱯᱟᱹᱧ ᱠᱟᱱᱟ, ᱵᱟᱢ ᱧᱮᱞ ᱴᱷᱤᱠᱟᱹᱧ ᱠᱟᱱᱟ, ᱵᱩᱲᱦᱤ ᱞᱮᱵᱮᱫ ᱠᱟᱱᱟ᱾ ᱟᱛᱮᱫ ᱫᱚ ᱵᱟᱝᱟ, ᱛᱤᱸᱜᱩ ᱟᱛᱮᱫ ᱜᱮ᱾ ᱛᱤᱸᱜᱩ ᱟᱛᱮᱫ? ᱛᱤᱸᱜᱩ᱾ ᱟᱢ ᱫᱚ ᱩᱱᱤ ᱫᱚ ᱵᱟᱝ ᱠᱟᱱᱟ᱾ ᱚᱠᱚᱭ ᱩᱱᱤ? ᱩᱱᱤ ᱦᱟᱹᱱᱤ᱾ ᱦᱟᱹᱱᱤ? ᱦᱳᱭ᱾ ᱚ ᱦᱚᱸ, ᱱᱩᱭᱟᱜ ᱠᱟᱛᱷᱟᱢ ᱞᱟᱹᱭᱮᱜᱼᱟ ᱵᱟ? ᱵᱟᱝ, ᱩᱱᱤ ᱫᱚ ᱵᱟᱝ᱾ No, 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 no. ᱚ ᱦᱚ, ᱦᱚᱯᱚᱱ ᱢᱟᱹᱭ ᱫᱚ ᱱᱚᱜᱼᱚ ᱱᱟ ᱠᱷᱟᱹᱛᱤᱨ ᱵᱟᱦᱨᱮ ᱨᱮᱫᱚ ᱜᱤᱛᱤᱡ ᱥᱟᱱᱟᱭᱮ ᱠᱟᱱ ᱛᱟᱦᱮᱸᱫ᱾ ᱨᱮᱭᱟᱲ ᱦᱟᱣᱟ ᱡᱚᱢ ᱥᱟᱱᱟᱭᱮ ᱠᱟᱱᱟ ᱵᱟ? ᱱᱮᱛᱟᱨ ᱠᱚᱲᱟ ᱠᱩᱲᱤ ᱢᱟ ᱯᱷᱟᱱ ᱯᱷᱩᱱ ᱛᱮᱠᱚ ᱨᱚᱯᱚᱲᱟ ᱟᱨ ᱛᱟᱞᱟ ᱧᱤᱫᱟᱹ ᱫᱚ ᱱᱚᱜᱼᱚ ᱱᱚᱝᱠᱟ ᱨᱟᱪᱟ ᱠᱚᱨᱮ ᱜᱤᱛᱤᱡ ᱥᱟᱱᱟ ᱠᱚᱣᱟ᱾ ᱟᱯᱱᱟᱨ ᱞᱮᱠᱟᱱ ᱜᱟᱹᱰᱤᱭᱟᱹᱱ ᱠᱚᱜᱮ ᱡᱩᱫᱤ ᱴᱷᱤᱠ ᱵᱟᱢ ᱛᱟᱦᱮᱱᱟ, ᱱᱩᱠᱩ ᱧᱤᱫᱟᱹ ᱠᱩᱢᱵᱽᱲᱩ ᱠᱚᱫᱚ ᱪᱤᱠᱟᱹᱢ ᱥᱟᱵ ᱠᱚᱣᱟ ᱢᱟᱥᱮ? ᱠᱟᱹᱵᱩ, ᱠᱟᱹᱵᱩ, ᱠᱟᱹᱵᱩᱭᱟ, ᱭᱟ ᱪᱚᱞᱚ ᱞᱚᱜᱚᱱ ᱞᱟᱝ ᱥᱮᱱᱚᱜᱼᱟ, ᱤᱧ ᱢᱟᱠᱚ ᱴᱷᱤᱠᱟᱹ ᱠᱤᱫᱤᱧ ᱫᱚ᱾ ᱮ ᱠᱟᱹᱵᱩ, ᱠᱟᱹᱵᱩᱭᱟ᱾ ᱠᱟᱹᱵᱩ, ᱮ ᱠᱟᱹᱵᱩ, ᱤᱧ ᱫᱚ ᱱᱚᱰᱮᱧ ᱦᱚᱦᱚ ᱡᱚᱝᱟᱜ ᱠᱟᱱᱟ᱾ ᱭᱟ, ᱱᱩᱭ ᱢᱟ ᱛᱟᱞᱟ ᱧᱤᱫᱟᱹᱭ ᱡᱟᱹᱯᱤᱫ ᱠᱟᱣᱱᱟᱭ᱾ ᱦᱟᱯᱮᱧ ᱦᱚᱦᱚᱣᱟᱭ ᱜᱮ᱾ Oh no! ᱮ ᱠᱟᱹᱵᱩ, ᱠᱟᱹᱵᱩᱭᱟ, ᱮ ᱠᱟᱹᱵᱩ, ᱠᱟᱹᱵᱩᱭᱟ᱾ ᱵᱟᱝᱟ, ᱵᱟᱝᱟ, ᱭᱟ, ᱟᱞᱚᱯᱮ ᱡᱚᱢᱤᱧᱟ, ᱟᱞᱚᱯᱮ ᱡᱚᱢᱤᱧᱟ᱾ ᱥᱤᱢ ᱢᱟᱭᱟᱢᱤᱧ ᱮᱢᱟᱢᱟ, ᱵᱚᱸᱜᱟ, ᱵᱚᱸᱜᱟ᱾ ᱪᱤᱞᱤ, ᱪᱤᱞᱤ, ᱟᱢ ᱫᱚ ᱪᱤᱞᱤᱢ ᱵᱷᱟᱹᱵᱤ ᱠᱤᱫᱤᱧᱟ? ᱵᱟᱝᱟ, ᱵᱟᱝᱟ, ᱪᱤᱞᱤᱢ ᱵᱷᱟᱹᱵᱤ? ᱤᱭᱟᱹ, ᱟᱢ ᱢᱟ ᱱᱚᱰᱮ ᱫᱩᱲᱩᱵ ᱤᱧ ᱢᱮᱛᱟᱫ ᱢᱮ ᱛᱟᱦᱮᱸᱫᱼᱟ᱾ ᱟᱢ ᱢᱟ ᱱᱚᱰᱮᱧ ᱢᱮᱛᱟᱫ ᱢᱮᱭᱟ, ᱛᱤᱸᱜᱩ ᱦᱟᱛᱟᱲᱚᱜ ᱢᱮ, ᱤᱧ ᱫᱩᱧ ᱥᱮᱱᱚᱜ ᱠᱟᱱᱟ᱾ ᱟᱢ ᱫᱚ ᱱᱚᱰᱮᱢ ᱫᱩᱫᱲᱩᱢᱮᱜᱼᱟ, ᱦᱟᱱᱟ ᱱᱟᱣᱟᱢ ᱠᱩᱠᱢᱩᱭᱮᱜᱼᱟ᱾ ᱮᱭᱟ, ᱠᱩᱠᱢᱩ ᱛᱮ ᱵᱚᱸᱜᱟ ᱠᱚ ᱦᱮᱡ ᱧᱟᱢ ᱟᱠᱟᱫᱤᱧ ᱛᱟᱦᱮᱸᱫ᱾ ᱠᱩᱠᱢᱩ ᱛᱮ ᱱᱟ ᱮᱛᱷᱟ ᱠᱟᱲᱟ, ᱤᱧᱤᱧ ᱦᱚᱦᱚᱣᱟᱢ ᱠᱟᱱ ᱫᱚ ᱱᱚᱰᱮ ᱥᱤᱢ ᱢᱮᱨᱚᱢ ᱵᱚᱫᱟ ᱠᱟᱛᱷᱟᱭ ᱞᱟᱹᱭᱟ᱾ ᱪᱚᱞᱚ ᱚᱸᱰᱮᱧ ᱥᱟᱵ ᱧᱟᱢ ᱦᱚᱪᱚ ᱟᱠᱟᱱᱟ᱾ ᱴᱷᱤᱠ ᱟᱪᱷᱮ, ᱪᱚᱞᱚ, ᱪᱚᱞᱚ᱾ ᱭᱟ, ᱫᱟᱱᱟᱢ ᱵᱩᱰᱷᱟᱹ ᱛᱤᱧ᱾ Oh no!